ᱜᱟᱛᱮ ᱠᱚ ᱥᱟᱱᱟᱢ ᱠᱚ ᱥᱟᱹᱜᱩᱱ ᱟᱹᱭᱩᱵ ᱵᱮᱲᱟ᱾ ᱛᱚ ᱛᱮᱦᱮᱧ ᱫᱚ ᱤᱧᱟᱹᱜ ᱦᱚᱲᱢᱚᱨ ᱢᱚᱫᱽᱫᱷᱮ, ᱛᱤ ᱡᱟᱸᱜᱟᱨ ᱢᱚᱫᱽᱫᱷᱮ ᱢᱤᱫᱴᱟᱝ ᱡᱟᱭᱜᱟᱧ ᱩᱫᱩᱜ ᱟᱯᱮᱭᱟ, ᱡᱟᱦᱟᱸ ᱞᱟᱹᱭᱛᱮ ᱠᱤᱪᱷᱩ ᱠᱤᱪᱷᱩ ᱦᱚᱲ ᱤᱧ ᱵᱟᱯᱞᱟ ᱟᱹᱜᱩ ᱠᱟᱛᱮ ᱟᱹᱰᱤ ᱜᱟᱱ ᱠᱚ ᱪᱚᱨᱪᱟᱭᱮᱫ ᱛᱟᱦᱮᱱᱟ᱾ ᱛᱚ ᱤᱧ ᱫᱚ ᱚᱱᱟ ᱱᱤᱭᱮ ᱠᱷᱟᱨᱟᱯ ᱦᱚᱸ ᱵᱟᱹᱧ ᱵᱩᱡᱽ ᱠᱟᱫᱟ, ᱥᱮ ᱢᱮᱱ ᱦᱚᱸ ᱵᱟᱹᱧ ᱢᱮᱱ ᱠᱟᱜ ᱠᱚᱣᱟ᱾ ᱦᱮᱸ, ᱤᱧᱤᱧ ᱚᱱᱠᱟᱱ ᱜᱮᱭᱟ, ᱨᱚᱲ ᱜᱮᱭᱟ ᱠᱚ, ᱢᱮᱱ ᱜᱮᱭᱟ ᱠᱚ ᱡᱮ, ᱢᱮᱱᱮᱫ ᱛᱟᱦᱮᱱᱟᱠᱚ ᱡᱮ ᱯᱷᱟᱞᱱᱟ ᱦᱚᱲ ᱢᱟ ᱟᱡ ᱢᱟ ᱪᱤᱠᱪᱚᱠ, ᱮᱱᱠᱷᱟᱱ ᱵᱟᱹᱦᱩ ᱫᱚ ᱱᱚᱝᱠᱟ ᱛᱟᱭ, ᱠᱤᱥᱟᱹᱬ ᱚᱲᱟᱜ ᱨᱮᱱ ᱠᱩᱲᱤ ᱜᱤᱫᱽᱨᱟᱹ ᱦᱚᱛᱮᱡ ᱛᱮᱭ ᱵᱟᱯᱞᱟ ᱟᱠᱟᱫᱮᱭᱟ, ᱥᱮ ᱟᱹᱠᱤᱱ ᱛᱮᱠᱤᱱ ᱧᱟᱯᱟᱢ ᱞᱮᱱᱟ, ᱚᱱᱟ ᱦᱚᱛᱮᱡ ᱛᱮᱭ ᱵᱟᱯᱞᱟ ᱟᱠᱟᱫᱮᱭᱟ᱾ ᱠᱤᱱᱛᱩ ᱜᱟᱛᱮ ᱠᱚ, ᱢᱤᱫᱴᱮᱱ ᱠᱟᱛᱷᱟᱧ ᱞᱟᱹᱭ ᱟᱯᱮ ᱠᱟᱱᱟ, ᱟᱹᱞᱤᱧ ᱫᱚ ᱟᱹᱞᱤᱧ ᱛᱮ ᱵᱟᱯᱞᱟ ᱫᱚ ᱵᱟᱝ ᱠᱟᱱ ᱛᱟᱹᱞᱤᱧᱟ᱾ ᱟᱹᱞᱤᱧ ᱫᱚ ᱜᱚ ᱵᱟᱵᱟ ᱠᱩᱥᱤ ᱠᱟᱛᱮ, ᱵᱟᱱᱟᱨ ᱯᱚᱠᱠᱷᱚ ᱥᱮᱫ ᱠᱩᱥᱤ ᱠᱟᱛᱮ, ᱚᱱᱠᱟ ᱠᱟᱛᱮ ᱵᱟᱯᱞᱟ ᱦᱩᱭ ᱠᱟᱱ ᱛᱟᱹᱞᱤᱧᱟ᱾ ᱛᱚ ᱠᱤᱪᱷᱩ ᱠᱤᱪᱷᱩ ᱦᱚᱲ ᱠᱚ ᱢᱮᱱᱮᱫ ᱛᱟᱦᱮᱱᱟ ᱡᱮ ᱯᱷᱟᱞᱱᱟ ᱵᱟᱹᱦᱩ ᱫᱚᱭ ᱱᱚᱝᱠᱟᱱᱟᱭ ᱥᱮ ᱚᱱᱠᱟᱱᱟᱭ, ᱡᱮ ᱛᱤ ᱵᱟᱝ ᱢᱚᱡᱽ ᱛᱟᱭᱟ ᱥᱮ ᱡᱟᱦᱟᱸ ᱪᱮᱫ ᱚᱱᱠᱟ᱾ ᱛᱚ ᱦᱚᱸᱜᱼᱚᱭ ᱤᱧᱟᱹᱜ ᱛᱤ ᱱᱮᱜᱼᱮ ᱱᱤᱝᱠᱟᱹ ᱱᱚᱜᱼᱚᱭ, ᱦᱮᱸ ᱥᱮ᱾ ᱛᱚ ᱱᱚᱣᱟ ᱞᱟᱹᱭᱛᱮ ᱢᱟᱱᱮ ᱟᱹᱰᱤᱜᱟᱱ ᱦᱚᱲ ᱤᱧ ᱵᱟᱯᱞᱟ ᱟᱹᱜᱩ ᱠᱟᱛᱮ ᱠᱚ ᱪᱚᱨᱪᱟᱭᱮᱫ ᱛᱟᱦᱮᱱᱟ᱾ ᱱᱚᱜᱼᱚᱭ ᱯᱚᱨᱤᱥᱠᱟᱨᱤᱧ ᱩᱫᱩᱜ ᱟᱯᱮ ᱠᱟᱱᱟ, ᱩᱱᱟᱹᱜ ᱴᱟ ᱦᱚᱭᱛᱳ ᱛᱤ ᱠᱟᱹᱴᱩᱵ ᱨᱮᱫᱚ ᱯᱮ ᱵᱩᱡᱽ ᱫᱟᱲᱮᱭᱟᱜ ᱠᱟᱱᱟ, ᱱᱚᱛᱮ ᱫᱚ ᱦᱟᱸᱜ ᱵᱟᱯᱮ ᱵᱩᱡᱽ ᱫᱟᱲᱮᱭᱟᱜ ᱠᱟᱱᱟ᱾ ᱡᱟᱦᱟᱸᱭ ᱥᱩᱨ ᱠᱷᱚᱱ ᱤᱧᱟᱹᱜ ᱛᱤ ᱠᱚ ᱧᱮᱞᱟ, ᱩᱱᱠᱩ ᱜᱮ ᱱᱟᱥᱮᱱᱟᱜ ᱠᱚ ᱧᱮᱞ ᱴᱷᱤᱠ ᱫᱟᱲᱮᱭᱟᱜᱼᱟ, ᱟᱨ ᱵᱟᱝᱠᱷᱟᱱ ᱱᱚᱣᱟ ᱠᱟᱹᱴᱩᱵ ᱨᱮ ᱧᱮᱞᱚᱜ ᱛᱟᱦᱮᱱᱟ᱾ ᱛᱚ ᱡᱟᱦᱟᱸᱭ ᱦᱚᱲ ᱤᱧᱟᱹᱜ ᱱᱤᱭᱮ ᱛᱮᱠᱚ ᱪᱚᱨᱪᱟᱭᱮᱫ ᱛᱟᱦᱮᱱᱟ ᱥᱮ ᱵᱟᱝ ᱠᱚ ᱠᱩᱥᱤᱭᱟᱹᱧ ᱛᱟᱦᱮᱱᱟ ᱱᱤᱛᱚᱜ ᱦᱚᱸ, ᱮᱱᱠᱷᱟᱱ ᱩᱱᱠᱩ ᱚᱲᱟᱜ ᱨᱮᱱ ᱠᱚᱲᱟ ᱜᱤᱫᱽᱨᱟᱹ ᱜᱮ ᱨᱟᱺᱰᱤ ᱥᱮ ᱪᱷᱟᱹᱰᱣᱤ ᱵᱟᱹᱦᱩ ᱫᱚᱦᱚ ᱠᱟᱛᱮ ᱠᱚ ᱛᱟᱦᱮᱱ ᱠᱟᱱᱟ᱾ ᱛᱚ ᱤᱧᱟᱹᱜ ᱢᱮᱱ ᱫᱚ ᱱᱚᱣᱟ ᱜᱮ, ᱡᱟᱦᱟᱸᱭ ᱦᱚᱲ ᱤᱧ ᱱᱚᱝᱠᱟ ᱠᱚ ᱢᱮᱱ ᱠᱟᱫᱤᱧᱟ ᱥᱮ, ᱩᱱᱠᱩ ᱨᱮᱱ ᱜᱤᱫᱽᱨᱟᱹ ᱜᱮ ᱛᱤᱱᱟᱹᱜ ᱵᱟᱹᱲᱤᱡ ᱵᱟᱹᱲᱤᱡ ᱵᱟᱹᱦᱩ ᱠᱚ ᱟᱹᱜᱩ ᱠᱮᱫ ᱠᱚᱣᱟ, ᱦᱮᱸ ᱥᱮ᱾ ᱮᱨᱯᱚᱨᱮ ᱤᱧ ᱢᱟ ᱛᱚ ᱰᱟᱺᱜᱩᱣᱟᱹ ᱦᱚᱲ ᱠᱟᱹᱱᱟᱹᱧ, ᱤᱧ ᱢᱟ ᱛᱚ ᱢᱤᱫᱴᱟᱝ 17 ᱵᱚᱪᱷᱚᱨ ᱯᱞᱟᱥ ᱨᱮ ᱵᱟᱯᱞᱟ ᱦᱩᱭ ᱠᱟᱱ ᱛᱤᱧᱟ᱾ ᱤᱧ ᱠᱟᱛᱷᱟ ᱫᱚ ᱦᱩᱭᱩᱜ ᱠᱟᱱᱟ, ᱤᱧᱤᱧ ᱡᱟᱦᱟᱸ ᱞᱮᱠᱟᱱ ᱜᱮ, ᱚᱱᱟ ᱫᱚ ᱤᱧ ᱴᱷᱮᱱ ᱜᱮ, ᱟᱨ ᱤᱧᱤᱧ ᱡᱟᱦᱟᱸ ᱞᱮᱠᱟᱱ ᱜᱮ, ᱤᱧ ᱨᱮᱱ ᱦᱚᱲ ᱟᱡ ᱮ ᱧᱮᱞ ᱟᱠᱟᱫᱤᱧᱟᱭ, ᱠᱩᱥᱤ ᱠᱟᱱᱟᱭ, ᱩᱱᱤ ᱦᱚᱸᱛᱚ ᱵᱤᱱ ᱧᱮᱞ ᱛᱮᱫᱚ ᱵᱟᱭ ᱵᱟᱯᱞᱟ ᱟᱠᱟᱫᱤᱧᱟ ᱥᱮ, ᱩᱱᱤ ᱦᱚᱸ ᱱᱚᱣᱟ ᱠᱚ ᱧᱮᱞ ᱠᱟᱛᱮ ᱜᱮᱭ ᱵᱟᱯᱞᱟ ᱟᱠᱟᱫᱤᱧᱟᱭ᱾ ᱵᱟᱹᱧ ᱵᱟᱲᱟᱭᱟ ᱩᱱᱤ ᱫᱚ ᱠᱤᱥᱟᱹᱬ ᱚᱲᱟᱜ ᱧᱮᱞᱛᱮ ᱵᱟᱯᱞᱟ ᱟᱠᱟᱫᱤᱧᱟᱭ, ᱥᱮ ᱤᱧᱟᱹᱜ ᱨᱩᱯ ᱧᱮᱞᱛᱮ ᱵᱟᱯᱞᱟ ᱟᱠᱟᱫᱤᱧᱟᱭ, ᱥᱮ ᱤᱧᱤᱧ ᱱᱚᱝᱠᱟᱱᱟ, ᱮᱴᱟᱜ ᱴᱷᱮᱡ ᱵᱟᱯᱞᱟ ᱵᱟᱝ ᱦᱩᱭᱩᱜ ᱛᱤᱧᱟᱹ, ᱚᱱᱟ ᱦᱚᱛᱮᱡ ᱛᱮ ᱵᱟᱯᱞᱟ ᱟᱠᱟᱫᱤᱧᱟ, ᱚᱱᱟ ᱫᱚ ᱤᱧ ᱫᱚ ᱵᱟᱹᱧ ᱵᱟᱲᱟᱭᱟ᱾ ᱢᱮᱱᱠᱷᱟᱱ ᱚᱱᱟ ᱫᱚ ᱤᱧ ᱫᱚ ᱠᱩᱞᱤ ᱦᱚᱸ ᱵᱟᱹᱧ ᱠᱩᱞᱤ ᱠᱟᱫᱮᱭᱟ, ᱥᱮ ᱟᱡ ᱦᱚᱸ ᱵᱟᱭ ᱞᱟᱹᱭ ᱠᱟᱫᱤᱧᱟ᱾ ᱛᱚ ᱚᱱᱟᱜᱮ ᱤᱧᱤᱧ ᱚᱱᱠᱟᱱ ᱦᱚᱲᱤᱧ ᱢᱮᱛᱟ ᱠᱚᱣᱟ, ᱡᱟᱦᱟᱸᱭ ᱱᱚᱝᱠᱟ ᱤᱧ ᱠᱚ ᱢᱤᱛᱟᱹᱧ ᱠᱟᱱ ᱛᱟᱦᱮᱱᱟ, ᱤᱧᱟᱹᱜ ᱞᱩᱛᱩᱨ ᱨᱮᱦᱚᱸ ᱛᱟᱲᱟᱥ ᱟᱠᱟᱱ ᱜᱮᱭᱟ, ᱟᱨ ᱩᱱᱠᱩ ᱦᱚᱲᱤᱧ ᱪᱤᱱᱦᱟᱹ ᱴᱷᱤᱠ ᱠᱟᱜ ᱠᱚᱜᱮᱭᱟ᱾ ᱛᱚ ᱠᱟᱛᱷᱟ ᱦᱩᱭᱩᱜ ᱠᱟᱱᱟ ᱡᱮ, ᱛᱚ ᱟᱠᱚᱨᱮᱱ ᱜᱤᱫᱽᱨᱟᱹ ᱫᱚ ᱦᱟᱸᱜ ᱨᱟᱺᱰᱤ ᱥᱮ ᱪᱷᱟᱹᱰᱣᱤ ᱵᱟᱹᱦᱩ ᱟᱹᱜᱩ ᱠᱟᱛᱮ ᱢᱮᱱᱟᱜ ᱠᱚᱣᱟ, ᱦᱮᱸ ᱥᱮ᱾